ᱨᱮᱞ ᱜᱟᱹᱰᱤ ᱨᱮ ᱪᱟᱞᱟᱜ ᱠᱟᱱ ᱚᱠᱛᱮ ᱨᱮ 24 ᱥᱟᱞ ᱨᱮᱱ ᱢᱤᱫᱴᱮᱱ ᱠᱚᱲᱟ ᱫᱚ ᱠᱷᱤᱲᱠᱤ ᱠᱷᱚᱱ ᱵᱟᱦᱨᱮ ᱥᱮᱫ ᱠᱚᱭᱚᱜ ᱠᱟᱛᱮ ᱟᱪᱠᱟ ᱜᱮ ᱦᱚᱦᱚ ᱠᱮᱫᱟ, "ᱵᱟᱵᱟ, ᱧᱮᱞ ᱢᱮ, ᱨᱮᱞ ᱜᱟᱹᱰᱤ ᱫᱚ ᱛᱟᱭᱚᱢ ᱥᱮᱫ ᱪᱟᱞᱟᱜ ᱠᱟᱱᱟ᱾" ᱟᱡ ᱵᱟᱵᱟ ᱫᱚ ᱨᱟᱹᱥᱠᱟᱹ ᱥᱮᱞᱮᱫ ᱛᱮ ᱞᱟᱸᱫᱟ ᱠᱮᱫᱟ᱾ ᱢᱮᱱᱠᱷᱟᱱ ᱚᱱᱟ ᱥᱩᱨ ᱨᱮᱜᱮ ᱢᱤᱫᱴᱮᱱ ᱡᱩᱨᱤᱯᱟᱹᱨᱤ ᱫᱚᱠᱤᱱ ᱫᱩᱲᱩᱵ ᱟᱠᱟᱱ ᱛᱟᱦᱮᱸ ᱠᱟᱱᱟ ᱟᱨ ᱩᱱᱤᱭᱟᱜ ᱪᱟᱞᱪᱚᱞᱚᱱ ᱠᱤᱱ ᱧᱮᱞ ᱠᱮᱫᱟ᱾ ᱟᱨᱦᱚᱸ ᱟᱪᱠᱟ ᱜᱮ ᱦᱟᱦᱟᱲᱟ ᱛᱮ ᱦᱚᱦᱚ ᱠᱮᱫᱟ, "ᱵᱟᱵᱟ, ᱧᱮᱞ ᱢᱮ, ᱨᱤᱢᱤᱞ ᱫᱚ ᱟᱵᱚ ᱥᱚᱸᱜᱮ ᱥᱚᱸᱜᱮ ᱛᱮ ᱪᱟᱞᱟᱜ ᱠᱟᱱᱟ᱾" ᱢᱮᱱᱠᱷᱟᱱ ᱩᱱᱠᱤᱱ ᱡᱩᱨᱤᱯᱟᱹᱨᱤ ᱫᱚ ᱵᱟᱹᱠᱤᱱ ᱥᱟᱢᱵᱲᱟᱣ ᱫᱟᱲᱮᱭᱟᱫᱟ ᱟᱨ ᱦᱟᱲᱟᱢ ᱦᱚᱲ ᱴᱷᱮᱱ ᱠᱤᱱ ᱢᱮᱱ ᱠᱮᱫᱟ, "ᱟᱢ ᱫᱚ ᱪᱮᱫᱟᱜ ᱱᱩᱭ ᱠᱚᱲᱟ ᱫᱚ ᱢᱤᱫᱴᱮᱱ ᱵᱷᱟᱜᱤ ᱰᱚᱠᱴᱚᱨ ᱴᱷᱮᱱ ᱵᱟᱢ ᱤᱫᱤᱭᱮᱫᱮᱭᱟ?" ᱢᱮᱱᱠᱷᱟᱱ ᱦᱟᱲᱟᱢ ᱦᱚᱲ ᱫᱚᱭ ᱞᱟᱸᱫᱟ ᱠᱮᱫᱟ ᱟᱨᱮ ᱢᱮᱱ ᱠᱮᱫᱟ, "ᱱᱤᱛ ᱜᱮ ᱦᱟᱥᱯᱟᱛᱟᱞ ᱠᱷᱚᱱ ᱫᱚ ᱞᱤᱧ ᱦᱤᱡᱩᱜ ᱠᱟᱱᱟ᱾ ᱱᱩᱭ ᱠᱚᱲᱟ ᱫᱚ ᱡᱚᱱᱚᱢ ᱠᱷᱚᱱ ᱠᱟᱬᱟ ᱜᱮᱭᱮ ᱛᱟᱦᱮᱸ ᱠᱟᱱᱟ᱾ ᱛᱤᱦᱤᱧ ᱜᱮ ᱯᱟᱹᱦᱤᱞ ᱫᱚᱢ ᱟᱭᱟᱜ ᱢᱮᱫ ᱛᱮᱭ ᱧᱮᱧᱮᱞ ᱠᱟᱱᱟ᱾" ᱫᱩᱱᱤᱭᱟᱹ ᱨᱮ ᱡᱚᱛᱚ ᱦᱚᱲᱟᱜ ᱡᱩᱫᱟᱹ ᱡᱩᱫᱟᱹ ᱢᱚᱛᱞᱚᱵ ᱢᱮᱱᱟᱜ ᱛᱟᱠᱚᱣᱟ᱾ ᱱᱚᱣᱟ ᱠᱷᱚᱱ ᱞᱟᱦᱟᱨᱮ ᱦᱚᱲ ᱠᱚᱣᱟᱜ ᱥᱟᱹᱨᱤᱭᱟᱜ ᱫᱚ ᱵᱟᱢ ᱵᱟᱰᱟᱭ ᱫᱟᱲᱮᱭᱟᱜᱼᱟ᱾ ᱥᱟᱹᱨᱤᱭᱟᱜ ᱫᱚ ᱟᱢᱮ ᱵᱷᱟᱜᱟᱣ ᱢᱮᱭᱟ᱾ ᱤᱥᱚᱨᱟᱜ ᱠᱟᱛᱷᱟᱭ ᱢᱮᱱᱮᱫ ᱠᱟᱱᱟ, "ᱟᱞᱚ ᱯᱮ ᱵᱤᱪᱟᱹᱨᱟ, ᱟᱫᱚ ᱵᱟᱝ ᱜᱮᱯᱮ ᱵᱤᱪᱟᱹᱨ ᱚᱪᱚᱜᱼᱟ, ᱟᱨ ᱟᱞᱚ ᱯᱮ ᱫᱩᱥᱤᱭᱟ, ᱟᱫᱚ ᱵᱟᱝ ᱜᱮᱯᱮ ᱫᱩᱥᱤ ᱚᱪᱚᱜᱼᱟ᱾"